ᱚᱱᱟ ᱫᱚ ᱥᱟᱵᱮ, ᱥᱟᱵᱮ᱾ ᱜᱚᱲᱚᱣᱟᱭ ᱢᱮᱭᱟ᱾ ᱚᱱᱮ ᱛᱮᱭᱟ᱾ ᱠᱟᱹᱴᱤᱡ ᱞᱟᱹᱭ ᱛᱟᱵᱚᱱ ᱯᱮ, ᱨᱚᱝᱜᱚ ᱨᱚᱝᱜᱚ ᱠᱷᱟᱹᱡᱟᱹᱲᱤ, ᱠᱟᱠᱟᱲ ᱡᱟᱝ ᱯᱤᱴᱷᱟᱹ᱾ ᱠᱷᱟᱹᱡᱟᱹᱲᱤ᱾ ᱱᱚᱣᱟ ᱫᱚ ᱚᱠᱟ ᱥᱮᱫ ᱵᱚᱱ ᱛᱟᱲᱟᱢᱟ? ᱦᱟᱯᱮ᱾ ᱵᱟᱦᱟ ᱥᱚᱦᱨᱟᱭ ᱞᱮᱠᱟᱜᱮ ᱦᱚᱲ ᱦᱚᱯᱚᱱᱟᱜ ᱥᱟᱠᱨᱟᱛ ᱯᱟᱨᱟᱵᱽ ᱦᱚᱸ ᱡᱟᱹᱛᱤᱭᱟᱹᱨᱤ ᱯᱚᱨᱚᱵᱽ ᱠᱟᱱᱟ᱾ ᱛᱮᱦᱮᱧ ᱫᱚ ᱥᱟᱠᱨᱟᱛ ᱨᱮᱭᱟᱜ ᱫᱚᱥᱟᱨ ᱢᱟᱦᱟ᱾ ᱡᱟᱣ ᱥᱮᱨᱢᱟ ᱞᱮᱠᱟᱜᱮ ᱱᱮᱥ ᱦᱚᱸ ᱠᱳᱞᱠᱟᱛᱟ ᱡᱟᱯᱟᱜ ᱥᱟᱸᱛᱨᱟᱜᱟᱪᱷᱤ ᱨᱮ ᱥᱟᱸᱛᱨᱟᱜᱟᱪᱷᱤ ᱢᱟᱹᱡᱷᱤ ᱢᱟᱰᱣᱟ ᱯᱟᱦᱴᱟ ᱠᱷᱚᱱ ᱥᱟᱠᱨᱟᱛ ᱯᱚᱨᱚᱵᱽ ᱞᱟᱥᱟᱲᱦᱮᱫ ᱛᱮ ᱵᱮᱡᱷᱟ ᱛᱩᱧ ᱥᱟᱯᱲᱟᱣ ᱞᱮᱱ ᱛᱟᱦᱮᱸ ᱠᱟᱱᱟ᱾ ᱚᱱᱟ ᱵᱮᱡᱷᱟ ᱛᱩᱧ ᱨᱮ ᱱᱤᱭᱟᱹ ᱥᱮᱨᱢᱟ ᱨᱮᱱ ᱥᱚᱨᱮᱥ ᱥᱤᱠᱟᱹᱨᱤᱭᱟᱹ ᱞᱮᱠᱟᱛᱮ ᱢᱟᱱᱚᱛᱟᱱ ᱵᱨᱚᱡᱮᱱ ᱴᱩᱰᱩᱭ ᱡᱤᱛᱠᱟᱹᱨ ᱟᱠᱟᱱᱟ᱾ ᱵᱮᱡᱷᱟ ᱛᱩᱧ ᱟᱠᱷᱲᱟ ᱨᱮ ᱥᱟᱸᱛᱨᱟᱜᱟᱪᱷᱤ ᱢᱟᱹᱡᱷᱤ ᱵᱟᱵᱟ ᱢᱟᱱᱚᱛᱟᱱ ᱢᱟᱫᱷᱚᱵ ᱪᱚᱸᱫᱽᱨᱚ ᱦᱟᱸᱥᱫᱟ, ᱱᱟᱭᱠᱮ ᱵᱟᱵᱟ ᱢᱟᱱᱚᱛᱟᱱ ᱥᱩᱱᱟᱹᱨᱟᱢ ᱢᱩᱨᱢᱩ, ᱯᱟᱨᱟᱱᱤᱠ ᱵᱟᱵᱟ ᱢᱟᱱᱚᱛᱟᱱ ᱵᱩᱫᱤᱞᱟᱞ ᱥᱚᱨᱮᱱ, ᱟᱫᱚᱨᱥᱚ ᱯᱚᱞᱞᱤ ᱢᱟᱹᱡᱷᱤ ᱵᱟᱵᱟ ᱢᱟᱱᱚᱛᱟᱱ ᱥᱚᱱᱟᱛᱚᱱ ᱦᱟᱸᱥᱫᱟ ᱥᱟᱶᱛᱮ ᱟᱹᱰᱤ ᱥᱟᱸᱜᱮ ᱥᱤᱠᱟᱹᱨᱤᱭᱟᱹ ᱠᱚᱲᱟ ᱠᱚ ᱥᱮᱴᱮᱨ ᱠᱚ ᱛᱟᱦᱮᱸ ᱠᱟᱱᱟ᱾ ᱟᱹᱰᱤ ᱪᱮᱛᱟᱱ ᱨᱮ ᱫᱚ᱾ ᱞᱟᱛᱟᱨ ᱱᱮ᱾ ᱪᱮᱛᱟᱱ᱾ ᱚᱱᱟᱜᱮ ᱦᱩᱰᱤᱧ ᱠᱚ ᱞᱟᱜᱟᱣ ᱠᱟᱜᱼᱟ᱾ ᱦᱮᱸ᱾ ᱦᱟᱱᱟ ᱜᱮ᱾ ᱚᱵᱚᱥᱥᱳᱭ᱾ ᱵᱤᱨᱤ ᱵᱤᱨᱤ ᱠᱚ ᱜᱤᱨᱟᱹ ᱠᱮᱫ ᱫᱚ ᱱᱤᱡᱮᱨᱮᱱᱟ, ᱯᱷᱩᱴ ᱰᱩᱝᱨᱤ ᱵᱟᱠᱚ ᱜᱤᱨᱟᱹ ᱞᱮ᱾ ᱮ ᱵᱟ᱾ ᱵᱟᱵᱟ, ᱦᱟᱱᱮ ᱵᱟᱵᱟ ᱯᱟᱨᱟᱱᱤᱠ ᱫᱚ ᱚᱱᱮ ᱨᱮᱱᱟ ᱯᱩᱴᱩᱨ ᱰᱚᱸᱜᱚᱨᱮ ᱜᱮᱨ ᱠᱟᱛᱮ ᱯᱮ᱾ ᱵᱟᱵᱟ ᱵᱮᱱ ᱜᱮᱨ ᱞᱮᱠᱷᱟᱱ ᱫᱟᱹᱣᱲᱟᱹ ᱫᱟᱠᱟᱧ ᱮᱢᱟ ᱵᱤᱱ ᱫᱚ᱾ ᱫᱮᱞᱟ, ᱫᱮᱞᱟ, ᱚᱠᱚᱭ ᱠᱚ? ᱫᱩᱲᱩᱵ ᱠᱚ᱾ ᱮᱠᱫᱚᱢ᱾ ᱟᱞᱮᱭᱟᱜ ᱢᱤᱫᱴᱮᱱ ᱰᱟᱺᱜᱩᱣᱟᱹ ᱠᱩᱲᱤ, ᱩᱱᱤ ᱦᱟᱨᱟ ᱡᱩᱣᱟᱹᱱ ᱠᱩᱲᱤ, ᱟᱡ ᱨᱮᱱ ᱜᱟᱛᱮ ᱠᱩᱲᱤ ᱡᱚᱛᱚ ᱱᱟᱦᱟᱜ ᱠᱚ ᱡᱟᱶᱟᱭ ᱪᱟᱵᱟ ᱠᱮᱫ ᱠᱚᱣᱟ ᱟᱛᱳ ᱨᱮᱱ᱾ ᱟᱫᱚ ᱡᱚᱠᱷᱚᱱ ᱟᱡ ᱨᱮᱱ ᱯᱮᱲᱟ ᱯᱟᱹᱦᱲᱟᱹ ᱵᱟᱠᱚ ᱞᱟᱜᱟᱜ ᱠᱟᱱᱟ, ᱩᱱ ᱥᱚᱢᱚᱭ ᱡᱤᱣᱤ ᱞᱚᱜ ᱠᱟᱱ ᱛᱟᱭᱟ, ᱢᱮᱱᱮᱫᱼᱟ, ᱚᱱᱟ ᱛᱮ ᱱᱟᱜ ᱨᱟᱜ ᱟᱹᱠᱤᱱ ᱠᱟᱱᱟ ᱡᱚᱜᱽ ᱢᱟᱹᱡᱷᱤ ᱵᱟᱵᱟ ᱟᱨ ᱯᱟᱨᱟᱱᱤᱠ ᱵᱟᱵᱟ, ᱢᱮᱱᱮᱫᱼᱟ, ᱤᱧ ᱦᱚᱸ ᱡᱟᱦᱟᱸ ᱠᱟᱛᱮ ᱜᱮ ᱢᱮᱱᱮᱫᱼᱟ᱾ ᱦᱳᱭ, ᱦᱳᱭ᱾ ᱱᱚᱝᱠᱟ ᱜᱮ ᱟᱨᱦᱚᱸ ᱮᱠᱫᱚᱢ ᱵᱮᱡᱷᱟ ᱛᱩᱧ ᱛᱮ ᱜᱟᱛᱷᱟᱲ ᱜᱚᱫ ᱢᱮ᱾ ᱱᱚᱣᱟ ᱟᱵᱚ ᱥᱟᱸᱛᱨᱟᱜᱟᱹᱪᱷᱤ ᱢᱟᱹᱡᱷᱤ ᱢᱟᱰᱣᱟ ᱯᱟᱦᱴᱟ ᱠᱷᱚᱱ ᱛᱮᱦᱮᱧ ᱡᱟᱦᱟᱸ ᱥᱟᱯᱲᱟᱣ ᱞᱮᱱᱟ ᱵᱮᱡᱷᱟ ᱛᱩᱧ, ᱱᱚᱣᱟ ᱵᱮᱡᱷᱟ ᱛᱩᱧ ᱫᱚ ᱥᱮᱫᱟᱭ ᱟᱵᱚ ᱟᱹᱜᱤᱞ ᱦᱟᱯᱲᱟᱢ ᱠᱚ, ᱡᱟᱦᱟᱸᱭ ᱟᱵᱚᱨᱮᱱ ᱢᱮᱱ ᱜᱟᱱᱚᱜᱼᱟ ᱯᱩᱨᱵᱚ ᱯᱩᱨᱩᱥ ᱥᱮ ᱥᱮᱫᱟᱭ ᱦᱟᱯᱲᱟᱢ ᱠᱚ, ᱱᱩᱠᱩ ᱱᱚᱣᱟ ᱫᱚ ᱟᱵᱚ ᱟᱹᱨᱤ ᱞᱮᱠᱟᱛᱮ ᱢᱤᱫᱴᱟᱝ ᱠᱚ ᱛᱚᱞ ᱦᱚᱴᱚ ᱟᱠᱟᱫ ᱵᱚᱱᱟ᱾ ᱪᱮᱫᱟᱜ ᱥᱮ ᱵᱟᱝᱢᱟ ᱟᱵᱚ ᱫᱚ ᱢᱤᱫ ᱚᱠᱛᱚ ᱥᱮᱸᱫᱽᱨᱟ ᱠᱟᱛᱮ ᱜᱮ ᱡᱚᱢ ᱦᱚᱲ ᱵᱚ ᱛᱟᱦᱮᱸ ᱠᱟᱱᱟ᱾ ᱥᱟᱱᱟᱢ ᱱᱩᱠᱩ ᱢᱟᱹᱱᱢᱤ ᱠᱚᱫᱚ ᱥᱮᱸᱫᱽᱨᱟ ᱠᱷᱚᱱ ᱠᱚ ᱥᱟᱦᱟᱭᱮᱱ ᱠᱷᱟᱱ ᱟᱵᱚ ᱫᱚ ᱟᱵᱚᱣᱟᱜ ᱟᱹᱨᱤ ᱡᱟᱦᱟᱸ ᱫᱚ ᱛᱟᱦᱮᱸ ᱠᱟᱱᱟ ᱯᱨᱚᱛᱷᱚᱢ ᱡᱩᱜᱽ ᱨᱮᱱᱟᱜ, ᱡᱟᱦᱟᱸ ᱟᱹᱥᱩᱞᱚᱜ ᱥᱮ ᱡᱚᱢ ᱟᱹᱥᱩᱞᱚᱜ ᱯᱟᱱᱛᱷᱟ, ᱡᱟᱦᱟᱸ ᱫᱚᱠᱚ ᱢᱮᱛᱟᱜ ᱠᱟᱱᱟ ᱥᱮᱸᱫᱽᱨᱟ ᱠᱟᱛᱮ ᱡᱚᱢ ᱟᱹᱥᱩᱞᱚᱜ, ᱱᱚᱣᱟ ᱥᱮᱸᱫᱽᱨᱟ ᱯᱟᱱᱛᱷᱟ ᱫᱚ ᱟᱫᱚ ᱱᱚᱣᱟ ᱫᱚ ᱟᱵᱚ ᱫᱚᱵᱚ ᱥᱟᱵ ᱫᱚᱦᱚ ᱟᱠᱟᱫᱼᱟ, ᱱᱤᱛ ᱫᱷᱟᱹᱨᱤᱡ ᱦᱚᱸ ᱟᱵᱚ ᱠᱚ ᱥᱟᱵ ᱫᱚᱦᱚ ᱟᱹᱜᱩ ᱟᱠᱟᱫ ᱛᱮᱜᱮ ᱟᱵᱚ ᱦᱚᱸᱵᱚ ᱥᱟᱵ ᱫᱚᱦᱚ ᱟᱠᱟᱫᱼᱟ᱾ ᱱᱚᱜᱼᱚᱭ ᱡᱮ ᱥᱮᱸᱫᱽᱨᱟ ᱠᱟᱛᱮ ᱵᱚ ᱡᱚᱢᱮᱫ ᱛᱟᱦᱮᱸ ᱠᱟᱱᱟ, ᱱᱮᱛᱟᱨ ᱫᱚ ᱟᱫᱚ ᱟᱹᱰᱤ ᱨᱚᱠᱚᱢ ᱟᱹᱥᱩᱞᱚᱜ ᱯᱟᱱᱛᱷᱟ ᱩᱰᱩᱠ ᱟᱠᱟᱱᱟ᱾ ᱪᱟᱥ ᱠᱟᱛᱮ ᱵᱚ ᱡᱚᱢᱮᱜᱼᱟ᱾ ᱱᱤᱛᱚᱜ ᱫᱚ ᱥᱮᱸᱫᱽᱨᱟ ᱠᱟᱛᱮ ᱡᱚᱢ ᱨᱮᱱᱟᱜ ᱚᱱᱠᱟᱱ ᱞᱟᱹᱠᱛᱤ ᱫᱚ ᱵᱟᱹᱱᱩᱜ ᱟᱱᱟ, ᱢᱮᱱᱠᱷᱟᱱ ᱟᱵᱚᱱᱟᱜ ᱡᱟᱦᱟᱸ ᱢᱤᱫᱴᱟᱝ ᱡᱟᱹᱛᱤᱭᱟᱹᱨᱤ ᱢᱤᱫᱴᱟᱝ ᱡᱟᱦᱟᱸ ᱫᱚ ᱥᱮᱨᱣᱟ ᱟᱹᱨᱤ ᱦᱟᱯᱲᱟᱢ ᱠᱚᱠᱚ ᱛᱚᱞ ᱦᱚᱴᱚ ᱟᱠᱟᱫ ᱥᱮᱸᱫᱽᱨᱟ, ᱱᱚᱣᱟ ᱱᱤᱛᱚᱜ ᱫᱚ ᱡᱮᱢᱚᱱ ᱱᱚᱜᱼᱚᱭ ᱥᱮᱴᱮᱨᱚᱜ ᱠᱟᱱᱟ ᱱᱟᱜ ᱪᱟᱹᱛ ᱵᱟᱹᱭᱥᱟᱹᱠᱷ ᱥᱮᱸᱫᱽᱨᱟ ᱫᱤᱱ, ᱵᱤᱨ ᱵᱩᱨᱩ ᱠᱚ ᱥᱮᱸᱫᱽᱨᱟᱭᱟ᱾ ᱟᱵᱚᱱᱟᱜ ᱡᱟᱦᱟᱸ ᱫᱚᱵᱚ ᱢᱮᱛᱟᱜ ᱠᱟᱱᱟ ᱯᱚᱨᱚᱢᱯᱚᱨᱟ, ᱡᱟᱦᱟᱸ ᱦᱮᱡ ᱟᱹᱜᱩ ᱟᱠᱟᱱᱟ, ᱡᱟᱦᱟᱸ ᱫᱚᱠᱚ ᱢᱮᱛᱟᱜ ᱠᱟᱱᱟ ᱴᱨᱮᱰᱤᱥᱚᱱᱟᱞ ᱵᱚ ᱢᱮᱛᱟᱜ ᱠᱟᱱᱟ᱾ ᱟᱫᱚ ᱚᱱᱟ ᱩᱭᱦᱟᱹᱨ ᱫᱤᱥᱟᱹ ᱠᱟᱛᱮ ᱜᱮ ᱱᱚᱜᱼᱚᱭ ᱡᱮ ᱦᱟᱯᱲᱟᱢ ᱠᱚᱠᱚ ᱛᱚᱞ ᱟᱠᱟᱫᱼᱟ ᱡᱮ ᱱᱟᱣᱟ ᱥᱮᱨᱢᱟ ᱡᱚᱠᱷᱚᱱ ᱢᱩᱞᱩᱜᱚᱜ ᱠᱟᱱᱟ, ᱯᱳᱭᱞᱳ ᱟᱠᱷᱟᱱ, ᱯᱳᱭᱞᱳ ᱟᱠᱷᱟᱱ ᱨᱮ ᱱᱚᱜᱼᱚᱭ ᱡᱮ ᱵᱮᱡᱷᱟ ᱠᱚ ᱵᱤᱫ ᱮᱫᱟ, ᱵᱮᱡᱷᱟ ᱠᱚ ᱵᱤᱫ ᱠᱟᱜ ᱵᱚᱱᱟ᱾ ᱟᱹᱰᱤ ᱦᱚᱲ ᱟᱹᱰᱤ ᱨᱚᱠᱚᱢ ᱱᱚᱣᱟ ᱵᱮᱡᱷᱟ ᱵᱤᱫ ᱤᱫᱤ ᱠᱟᱛᱮ ᱠᱚ ᱠᱟᱹᱦᱱᱤ ᱠᱚ ᱞᱟᱹᱭᱟ ᱥᱮ ᱜᱚᱞᱯᱚ ᱠᱚ ᱞᱟᱹᱭᱟ, ᱚᱱᱟ ᱠᱚᱫᱚ ᱜᱚᱞᱯᱚ ᱞᱮᱠᱟᱱ ᱠᱟᱛᱷᱟ ᱠᱟᱱ ᱜᱮᱭᱟ᱾ ᱢᱮᱱᱠᱷᱟᱱ ᱟᱵᱚ ᱫᱚ ᱱᱚᱣᱟ ᱜᱮ ᱟᱹᱰᱤ ᱥᱟᱹᱨᱤ ᱠᱟᱛᱷᱟ ᱠᱟᱱᱟ ᱡᱮ ᱟᱵᱚ ᱫᱚ ᱡᱮᱦᱮᱛᱩ ᱢᱤᱫᱴᱟᱝ ᱥᱮᱸᱫᱽᱨᱟ ᱥᱤᱠᱟᱹᱨᱤᱭᱟᱹ ᱡᱟᱹᱛ ᱠᱟᱱᱟ ᱵᱚ, ᱟᱵᱚᱱᱟᱜ ᱡᱮ ᱱᱚᱜᱼᱚᱭ ᱡᱮ ᱥᱮᱸᱫᱽᱨᱟ ᱫᱤᱱ ᱥᱮᱴᱮᱨᱚᱜ ᱠᱟᱱᱟ, ᱯᱳᱭᱞᱳ ᱥᱮᱨᱢᱟ ᱱᱚᱜᱼᱚᱭ ᱡᱮ ᱢᱤᱫᱴᱟᱝ ᱥᱮᱸᱫᱽᱨᱟ ᱨᱮᱱᱟᱜ ᱡᱟᱦᱟᱸ ᱫᱚᱵᱚ ᱢᱮᱛᱟᱜ ᱠᱟᱱᱟ ᱮᱛᱚᱦᱚᱵ, ᱱᱚᱜᱼᱚᱭ ᱡᱮ ᱥᱮᱸᱫᱽᱨᱟ ᱛᱮᱦᱮᱧ ᱵᱮᱡᱷᱟ ᱵᱚ ᱵᱤᱫ ᱠᱮᱜᱼᱟ, ᱛᱮᱦᱮᱧ ᱱᱚᱜᱼᱚᱭ ᱟᱜᱼᱥᱟᱨ ᱵᱚ ᱛᱮᱭᱟᱨ ᱠᱮᱜᱼᱟ, ᱡᱟᱦᱟᱸ ᱢᱟᱨᱮ ᱯᱩᱨᱱᱟᱹ ᱟᱜᱼᱥᱟᱨ ᱛᱟᱦᱮᱸ ᱠᱟᱱᱟ, ᱛᱚᱞ ᱢᱟᱨᱮ ᱛᱟᱦᱮᱸ ᱠᱟᱱᱟ, ᱱᱚᱣᱟ ᱠᱚᱵᱚ ᱛᱚᱞ ᱥᱩᱨᱟᱹᱣ ᱠᱮᱫ ᱛᱮ ᱱᱚᱜᱼᱚᱭ ᱵᱮᱡᱷᱟ ᱵᱚ ᱛᱩᱧ ᱠᱮᱜᱼᱟ᱾ ᱵᱮᱡᱷᱟ ᱛᱩᱧ ᱠᱟᱛᱮ ᱜᱮ ᱟᱵᱚ ᱫᱚ ᱦᱤᱡᱩᱜ ᱠᱟᱱ ᱥᱮᱸᱫᱽᱨᱟ ᱫᱤᱱ ᱨᱮᱱᱟᱜ ᱱᱚᱣᱟ ᱫᱚ ᱢᱤᱫ ᱨᱚᱠᱚᱢ ᱦᱮᱣᱟ ᱦᱚᱸ ᱢᱮᱱ ᱜᱟᱱᱚᱜᱼᱟ, ᱡᱮ ᱛᱩᱧ ᱯᱟᱹᱨᱠᱟᱹᱣ ᱠᱟᱱᱟ ᱵᱚ᱾ ᱟᱨ ᱢᱤᱫ ᱫᱚ ᱦᱩᱭᱩᱜ ᱠᱟᱱᱟ ᱱᱚᱜᱼᱚᱭ ᱡᱮ ᱥᱮᱸᱫᱽᱨᱟ ᱨᱮ ᱡᱟᱦᱟᱸ ᱢᱤᱫᱴᱟᱝ ᱢᱮᱱ ᱜᱟᱱᱚᱜᱼᱟ, ᱚᱠᱚᱭᱟᱜ ᱚᱠᱟ ᱞᱮᱠᱟ ᱨᱤᱥᱤᱢ ᱠᱟᱱᱟ, ᱱᱚᱣᱟ ᱥᱮᱸᱫᱽᱨᱟ ᱵᱮᱡᱷᱟ ᱛᱩᱧ ᱛᱟᱞᱟ ᱛᱮᱜᱮ ᱟᱵᱚ ᱱᱚᱣᱟ ᱨᱤᱥᱤᱢ ᱵᱚ ᱧᱮᱞ ᱫᱟᱲᱮᱭᱟᱜᱼᱟ ᱥᱮ ᱵᱚ ᱴᱷᱤᱠᱟᱹ ᱫᱟᱲᱮᱭᱟᱜᱼᱟ ᱡᱮ ᱚᱠᱚᱭᱟᱜ, ᱚᱠᱚᱭ ᱥᱤᱠᱟᱹᱨᱤᱭᱟᱜ ᱚᱠᱟ ᱞᱮᱠᱟ ᱨᱤᱥᱤᱢ ᱠᱟᱱᱟ᱾ ᱱᱮᱥ ᱡᱮᱢᱚᱱ ᱟᱵᱚᱱᱟᱜ ᱱᱚᱜᱼᱚᱭ ᱡᱮ ᱵᱮᱡᱷᱟ ᱛᱩᱧ ᱨᱮ ᱟᱵᱚᱱᱟᱜ ᱱᱚᱣᱟ ᱵᱮᱡᱷᱟ ᱫᱚ ᱵᱟᱡᱟᱣ ᱠᱮᱫ ᱛᱟᱵᱚᱱᱟ ᱵᱨᱚᱡᱮᱱ ᱴᱩᱰᱩ, ᱟᱵᱚᱱᱤᱡ ᱡᱚᱜᱽ ᱢᱟᱹᱡᱷᱤ ᱜᱮ᱾ ᱟᱫᱚ ᱱᱚᱜᱼᱚ ᱱᱟ ᱡᱟᱦᱟᱸ ᱯᱚᱨᱚᱢᱯᱚᱨᱟ ᱥᱮᱸᱫᱽᱨᱟ ᱡᱟᱦᱟᱸ ᱦᱮᱡ ᱟᱹᱜᱩ ᱟᱠᱟᱱ ᱛᱟᱵᱚᱱᱟ, ᱱᱚᱣᱟ ᱥᱮᱸᱫᱽᱨᱟ ᱫᱚ ᱪᱟᱞᱟᱣ ᱤᱫᱤᱜ ᱜᱮᱭᱟ᱾ ᱟᱵᱚᱨᱮᱱ ᱯᱚᱯᱚᱝᱲᱟ ᱦᱚᱸ ᱱᱚᱣᱟ ᱥᱮᱸᱫᱽᱨᱟ ᱫᱚ ᱱᱟᱦᱟᱜ ᱠᱚ ᱥᱟᱵ ᱫᱚᱦᱚᱭ ᱜᱮᱭᱟ, ᱱᱚᱣᱟ ᱜᱮ ᱟᱸᱥ ᱫᱚ ᱛᱟᱦᱮᱱ ᱠᱟᱱᱟ᱾ ᱟᱨ ᱱᱮᱥᱟᱜ ᱡᱟᱦᱟᱸ ᱥᱟᱠᱨᱟᱛ ᱜᱚᱡ ᱵᱟᱧᱪᱟᱣ ᱯᱟᱨᱚᱢᱮᱱᱟ, ᱱᱚᱣᱟ ᱟᱠᱷᱟᱱ ᱵᱚ ᱞᱮᱵᱮᱫ ᱛᱤᱭᱳᱜ ᱠᱮᱫ ᱛᱮ ᱛᱮᱦᱮᱧ ᱥᱮᱸᱫᱽᱨᱟ ᱵᱚ ᱩᱰᱩᱠ ᱞᱮᱱᱟ᱾ ᱱᱚᱣᱟ ᱵᱮᱡᱷᱟ ᱛᱩᱧ ᱞᱮᱠᱟ ᱛᱮᱜᱮ ᱱᱟᱜ ᱥᱮᱸᱫᱽᱨᱟ ᱜᱮ ᱱᱚᱣᱟ ᱫᱚ ᱢᱮᱱ ᱜᱟᱱᱚᱜᱼᱟ᱾ ᱟᱫᱚ ᱛᱮᱦᱮᱧ ᱠᱷᱚᱱ ᱜᱮ ᱱᱟᱜ ᱥᱮᱸᱫᱽᱨᱟ ᱫᱚ ᱢᱮᱱ ᱜᱟᱱᱚᱜᱼᱟ ᱠᱷᱮᱨᱣᱟᱞ ᱦᱚᱯᱚᱱᱟᱜ ᱫᱚ ᱮᱛᱚᱦᱚᱵ ᱮᱱᱟ᱾ ᱟᱫᱚ ᱱᱚᱜᱼᱚᱭ ᱦᱟᱱᱮ ᱵᱟᱹᱭᱥᱟᱹᱠᱷ ᱵᱚᱸᱜᱟ, ᱥᱟᱨᱟ ᱵᱟᱹᱭᱥᱟᱹᱠᱷ ᱵᱚᱸᱜᱟ ᱫᱷᱟᱹᱨᱤᱡ ᱱᱚᱣᱟ ᱥᱮᱸᱫᱽᱨᱟ ᱫᱚ ᱥᱮᱱᱚᱜᱼᱟ᱾ ᱟᱫᱚ ᱠᱟᱞᱚᱢ ᱦᱚᱭᱛᱳ ᱡᱟᱦᱟᱸ ᱛᱤᱱᱟᱹᱜ ᱵᱚ ᱜᱚᱡ ᱵᱟᱧᱪᱟᱣ ᱵᱚ ᱛᱟᱦᱮᱱᱟ, ᱟᱵᱚᱱᱟᱜ ᱱᱚᱣᱟ ᱡᱟᱦᱟᱸ ᱥᱮᱨᱣᱟ ᱟᱹᱨᱤ ᱡᱟᱦᱟᱸ ᱪᱟᱞᱟᱣ ᱦᱮᱡ ᱟᱠᱟᱱᱟ, ᱱᱚᱣᱟ ᱟᱨᱦᱚᱸ ᱱᱚᱝᱠᱟ ᱜᱮ ᱱᱚᱣᱟ ᱟᱵᱚᱱᱟᱜ ᱱᱚᱣᱟ ᱡᱟᱦᱮᱨ ᱴᱟᱺᱰᱤ ᱨᱮ ᱱᱚᱣᱟ ᱥᱮᱸᱫᱽᱨᱟ ᱟᱨᱦᱚᱸ ᱵᱚ ᱵᱤᱫ ᱨᱩᱣᱟᱹᱲᱟ ᱟᱨ ᱱᱚᱣᱟ ᱥᱮᱸᱫᱽᱨᱟ ᱨᱮᱱᱟᱜ ᱡᱟᱦᱟᱸ ᱟᱵᱚᱱᱟᱜ ᱮᱛᱚᱦᱚᱵ, ᱱᱚᱣᱟ ᱮᱛᱚᱦᱚᱵ ᱵᱚ ᱡᱤᱭᱟᱹᱲ ᱫᱚᱦᱚᱭᱟ, ᱱᱚᱣᱟ ᱢᱮᱱ ᱠᱟᱛᱮ ᱜᱮ ᱢᱩᱪᱟᱹᱫ᱾ ᱦᱮᱸ, ᱥᱟᱹᱨᱤ᱾